ᱡᱚᱦᱟᱨ ᱜᱮ ᱥᱟᱱᱟᱢ ᱜᱟᱛᱮ ᱠᱚ, ᱤᱧ ᱥᱩᱢᱚᱛᱤ ᱦᱟᱸᱥᱫᱟ᱾ ᱛᱮᱦᱮᱧ ᱦᱚᱸ ᱢᱤᱫᱴᱟᱝ ᱱᱟᱣᱟ ᱵᱷᱤᱰᱤᱭᱳ ᱠᱟᱛᱮ ᱟᱯᱮ ᱠᱚ ᱛᱟᱞᱟᱨᱤᱧ ᱦᱮᱡ ᱥᱮᱴᱮᱨ ᱟᱠᱟᱱᱟ᱾ ᱟᱨ ᱪᱮᱫ ᱞᱮᱠᱟ ᱢᱮᱱᱟᱜ ᱯᱮ ᱛᱟᱵᱚᱱᱟ? ᱟᱥᱚᱜ ᱠᱟᱹᱱᱟᱹᱧ ᱡᱟᱹᱱᱤᱡ ᱠᱷᱟᱱ ᱫᱚ ᱥᱟᱱᱟᱢ ᱠᱚᱜᱮ ᱱᱟᱯᱟᱭ ᱜᱮ ᱢᱮᱱᱟᱜ ᱯᱮ ᱛᱟᱵᱚᱱᱟ᱾ ᱟᱨ ᱟᱞᱮ ᱦᱚᱸ ᱱᱟᱯᱟᱭ ᱜᱮ ᱦᱮᱱᱟᱜ ᱞᱮᱭᱟ᱾ ᱤᱧᱟᱹᱜ ᱟᱨ ᱢᱤᱫᱴᱟᱝ ᱱᱟᱣᱟ ᱵᱞᱚᱜ ᱨᱮ ᱡᱚᱛᱚ ᱠᱚᱜᱮᱧ ᱥᱟᱹᱜᱩᱱ ᱫᱟᱨᱟᱢᱮᱫ ᱯᱮᱭᱟ, ᱥᱟᱶᱛᱮ ᱥᱟᱱᱟᱢ ᱠᱚᱜᱮ ᱞᱟᱥᱟᱲᱦᱮᱫ ᱡᱚᱦᱟᱨ᱾ ᱟᱨ ᱵᱷᱤᱰᱤᱭᱳ ᱱᱟᱦᱟᱜ ᱪᱮᱫ ᱞᱮᱠᱟ ᱯᱮ ᱧᱮᱞ ᱛᱟᱵᱚᱱᱟ, ᱠᱚᱢᱮᱱᱴ ᱠᱟᱛᱮ ᱯᱮ ᱵᱟᱲᱟᱭ ᱦᱚᱪᱚᱭᱤᱧᱟ᱾ ᱠᱩᱥᱤᱭᱟᱜ ᱠᱷᱟᱱ ᱫᱚᱯᱮ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱟᱨ ᱡᱟᱦᱟᱸᱭ ᱠᱚ ᱤᱧᱟᱹᱜ ᱪᱮᱱᱮᱞ ᱨᱮᱯᱮ ᱱᱟᱣᱟ ᱜᱮ ᱛᱟᱵᱚᱱᱟ, ᱥᱟᱵᱥᱠᱨᱟᱭᱤᱵ ᱛᱟᱵᱚᱱ ᱯᱮ, ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱟᱫᱚ ᱪᱚᱞᱚ ᱮᱱᱠᱷᱟᱱ ᱱᱤᱛᱚᱜ ᱫᱚ ᱚᱱᱟ ᱵᱷᱤᱰᱤᱭᱳ ᱜᱮ ᱠᱟᱹᱴᱤᱡ ᱵᱚ ᱮᱦᱚᱵ ᱜᱚᱫ ᱞᱮᱜᱮ᱾ ᱱᱚᱜᱼᱚᱭ ᱵᱚᱱ ᱧᱮᱞ ᱧᱟᱢᱮᱜᱼᱟ, ᱱᱚᱣᱟ ᱫᱚ ᱵᱟᱡᱟᱨ ᱠᱷᱚᱱ ᱯᱟᱱᱤᱨ ᱞᱮ ᱠᱤᱨᱤᱧ ᱟᱹᱜᱩ ᱟᱠᱟᱫᱟ᱾ ᱟᱫᱚ ᱛᱮᱦᱮᱧ ᱫᱚ ᱚᱱᱟ ᱯᱟᱱᱤᱨ ᱜᱮ ᱠᱟᱹᱴᱤᱡ ᱞᱮ ᱩᱛᱩᱭ ᱞᱟᱹᱜᱤᱫᱼᱟ᱾ ᱟᱨ ᱥᱚᱵᱽᱡᱤ ᱠᱚ ᱵᱟᱞᱮ ᱟᱹᱜᱩ ᱟᱠᱟᱫᱼᱟ, ᱟᱫᱚ ᱯᱟᱱᱤᱨ ᱜᱮᱞᱮ ᱩᱛᱩᱭ ᱞᱟᱹᱜᱤᱫᱼᱟ᱾ ᱟᱨ ᱡᱤᱞ ᱦᱟᱹᱠᱩ ᱠᱚᱦᱚᱸ ᱵᱟᱞᱮ ᱩᱛᱩᱭᱮᱫᱟ ᱛᱮᱦᱮᱧ ᱫᱚ, ᱟᱫᱚ ᱯᱟᱱᱤᱨ ᱜᱮ ᱱᱟᱦᱟᱜ ᱵᱚ ᱩᱛᱩᱭᱟ᱾ ᱱᱚᱣᱟ ᱫᱚ ᱵᱟᱡᱟᱨ ᱨᱮᱱᱟᱜ ᱠᱟᱱᱟ᱾ ᱱᱚᱣᱟ ᱜᱮ ᱟᱫᱚ ᱚᱱᱮ ᱪᱳᱠᱳ ᱪᱳᱠᱳ ᱜᱮᱫ ᱦᱩᱭᱩᱜ ᱠᱟᱱᱟ᱾ ᱟᱨ ᱜᱮᱫ ᱡᱚᱛᱚ ᱟᱫᱚ ᱱᱤᱛᱚᱜ ᱫᱚᱧ ᱜᱮᱫ ᱪᱟᱵᱟ ᱠᱮᱜᱼᱟ ᱱᱚᱜᱼᱚᱭ᱾ ᱟᱨ ᱵᱟᱨᱭᱟ ᱜᱟᱱ ᱦᱮᱱᱟᱜᱼᱟ, ᱚᱱᱟᱧ ᱜᱮᱫ ᱪᱟᱵᱟ ᱞᱮᱠᱷᱟᱱ ᱟᱫᱚ ᱚᱱᱟ ᱵᱟᱹᱴᱤ ᱨᱮ ᱤᱭᱟᱹᱭᱟ, ᱵᱩᱞᱩᱝ ᱟᱨ ᱥᱟᱥᱟᱝ ᱢᱟᱠᱷᱟᱣ ᱠᱟᱛᱮᱧ ᱫᱚᱦᱚᱭᱟ ᱠᱟᱹᱴᱤᱡ ᱢᱤᱫ ᱜᱷᱟᱹᱲᱤᱡ, ᱟᱨ ᱚᱱᱟᱧ ᱦᱟᱹᱨᱩᱵ ᱫᱚᱦᱚᱭᱟ, ᱤᱱᱟᱹᱜ ᱛᱮ ᱢᱚᱥᱞᱟ ᱠᱚᱧ ᱨᱮᱰᱤᱭᱟ᱾ ᱟᱫᱚ ᱱᱚᱜᱼᱚᱭ ᱯᱮᱸᱭᱟᱡᱽ ᱤᱧ ᱜᱮᱫᱮᱜᱼᱟ, ᱱᱚᱣᱟ ᱯᱮᱸᱭᱟᱡᱽ ᱦᱚᱸᱧ ᱜᱮᱫ ᱦᱩᱭ ᱠᱮᱜᱼᱟ᱾ ᱱᱚᱣᱟ ᱫᱚ ᱠᱟᱹᱴᱤᱡ ᱤᱧ ᱠᱚᱴᱮᱡ ᱯᱚᱥᱟᱜ ᱧᱚᱜᱟ, ᱨᱤᱫ ᱫᱚᱧ ᱨᱤᱫᱟ, ᱛᱚᱵᱮ ᱯᱩᱨᱟᱹ ᱫᱚ ᱵᱟᱹᱧ ᱜᱩᱸᱰᱟᱹᱭᱟ᱾ ᱱᱚᱜᱼᱚᱭ ᱢᱟᱹᱨᱤᱪ ᱤᱧ ᱜᱮᱫᱮᱜᱼᱟ, ᱥᱚᱵᱩᱡᱽ ᱢᱟᱹᱨᱤᱪ ᱠᱟᱱᱟ, ᱟᱨ ᱤᱭᱟᱹ ᱫᱚ ᱵᱟᱝᱟ, ᱵᱤᱞᱤᱭᱟᱜ ᱦᱚᱸ ᱵᱟᱝ ᱠᱟᱱᱟ ᱟᱨ ᱨᱚᱦᱚᱲ ᱢᱟᱹᱨᱤᱪ ᱦᱚᱸ ᱵᱟᱝ ᱠᱟᱱᱟ, ᱚᱱᱟ ᱫᱚ ᱵᱮᱨᱮᱞᱟᱜ ᱥᱚᱵᱩᱡᱽ ᱢᱟᱹᱨᱤᱪ᱾ ᱟᱨ ᱱᱚᱣᱟ ᱫᱚ ᱟᱫᱟ, ᱟᱫᱟᱧ ᱦᱚᱭᱚ ᱠᱟᱜᱼᱟ, ᱦᱚᱭᱚ ᱠᱟᱛᱮ ᱚᱱᱟᱧ ᱨᱤᱫᱮᱜᱼᱟ᱾ ᱚᱱᱟ ᱟᱫᱟᱧ ᱦᱚᱸᱧ ᱜᱟᱹᱰᱤᱡ ᱟᱠᱟᱜᱼᱟ, ᱵᱟᱠᱷᱟᱱ ᱫᱚ ᱡᱷᱟᱹᱞ ᱡᱷᱟᱹᱞ ᱫᱚ ᱨᱤᱫ ᱛᱮ ᱚᱥᱩᱵᱤᱫᱷᱟᱜᱼᱟ ᱛᱚ, ᱚᱱᱟ ᱪᱤᱠᱟᱹ ᱟᱫᱚ ᱠᱟᱹᱴᱤᱡ ᱜᱮᱫ ᱜᱟᱹᱰᱤᱡ ᱟᱠᱟᱜᱼᱟ, ᱟᱫᱚ ᱱᱤᱛᱚᱜ ᱤᱧ ᱨᱤᱫᱮᱜᱼᱟ ᱱᱚᱣᱟ᱾ ᱟᱨ ᱱᱚᱣᱟᱧ ᱨᱤᱫ ᱦᱩᱭ ᱞᱮᱠᱷᱟᱱ, ᱟᱨ ᱨᱤᱫ ᱟᱹᱣᱨᱤᱧ ᱨᱤᱫ ᱦᱩᱭᱟ, ᱛᱚᱵᱮᱧ ᱨᱤᱫ ᱦᱩᱭᱮᱜᱼᱟ᱾ ᱨᱤᱫ ᱦᱩᱭᱮᱱᱟ ᱟᱫᱟ ᱫᱚ᱾ ᱟᱫᱚ ᱢᱤᱫᱴᱟᱝ ᱵᱟᱹᱴᱤ ᱨᱤᱧ ᱫᱚᱦᱚᱭᱮᱜᱼᱟ, ᱫᱚᱦᱚ ᱟᱨ ᱱᱤᱛᱚᱜ ᱫᱚ ᱨᱟᱹᱥᱩᱱ ᱤᱧ ᱨᱤᱫ ᱞᱟᱹᱜᱤᱫ, ᱟᱨ ᱨᱟᱹᱥᱩᱱ ᱦᱚᱸᱧ ᱩᱨ ᱟᱠᱟᱜᱼᱟ ᱱᱚᱜᱼᱚᱭ᱾ ᱟᱫᱚ ᱱᱚᱣᱟ ᱦᱚᱸᱧ ᱠᱟᱹᱴᱤᱡ ᱤᱧ ᱨᱤᱫᱟ᱾ ᱟᱨ ᱨᱟᱹᱥᱩᱱ ᱫᱚ ᱯᱩᱨᱟᱹ ᱢᱤᱦᱤ ᱫᱚ ᱦᱟᱸᱜ ᱵᱟᱹᱧ ᱨᱤᱫᱟ, ᱟᱫᱟ ᱞᱮᱠᱟ ᱫᱚ᱾ ᱟᱫᱟ ᱫᱚ ᱡᱮᱢᱚᱱ ᱢᱤᱦᱤᱧ ᱨᱤᱫ ᱠᱮᱜᱼᱟ, ᱟᱫᱚ ᱨᱟᱹᱥᱩᱱ ᱫᱚ ᱩᱱᱟᱹᱜ ᱢᱤᱦᱤ ᱫᱚ ᱵᱟᱹᱧ ᱨᱤᱫᱟ᱾ ᱦᱩᱭᱮᱱᱟ, ᱨᱟᱹᱥᱩᱱ ᱦᱚᱸᱧ ᱨᱤᱫ ᱦᱩᱭ ᱠᱮᱜᱼᱟᱹᱧ᱾ ᱟᱫᱚ ᱱᱚᱣᱟ ᱦᱚᱸ ᱢᱤᱫᱴᱟᱝ ᱵᱟᱹᱴᱤ ᱨᱮᱜᱮᱧ ᱫᱚᱦᱚᱭᱮᱜᱼᱟ᱾ ᱤᱧ ᱥᱟᱢᱴᱟᱣ ᱮᱫᱟ ᱱᱤᱛᱚᱜ ᱫᱷᱤᱨᱤ ᱠᱷᱚᱱᱟᱜ᱾ ᱡᱚᱛᱚ ᱢᱚᱥᱞᱟ ᱠᱚ ᱨᱮᱰᱤ ᱦᱩᱭ ᱠᱟᱛᱮ ᱟᱫᱚ ᱛᱟᱭᱚᱢ ᱛᱮ ᱩᱛᱩ ᱫᱚ ᱪᱚᱸᱫᱟ ᱦᱩᱭᱩᱜᱼᱟ᱾ ᱟᱨ ᱱᱚᱜᱼᱚᱭ ᱟᱫᱚ ᱱᱤᱛᱚᱜ ᱫᱚ ᱠᱟᱡᱩ ᱠᱟᱹᱴᱤᱡ ᱤᱧ ᱦᱟᱛᱟᱣ ᱠᱟᱫᱟ, ᱚᱱᱟ ᱫᱚᱧ ᱟᱞᱟᱣ ᱧᱚᱜ ᱠᱟᱜᱼᱟ᱾ ᱨᱚᱦᱚᱲ ᱠᱚᱲᱦᱟ ᱨᱮ, ᱥᱩᱱᱩᱢ ᱟᱛᱮ ᱫᱚ ᱵᱟᱝ᱾ ᱟᱨ ᱚᱱᱟ ᱦᱚᱸ ᱠᱟᱹᱴᱤᱡ ᱨᱤᱫ ᱜᱩᱸᱰᱟᱹᱭᱟᱹᱧ, ᱜᱚᱴᱟ ᱛᱮᱫᱚ ᱵᱟᱹᱧ ᱞᱟᱜᱟᱣᱟ᱾ ᱟᱨᱠᱤ ᱯᱳᱥᱛᱚ ᱞᱮᱠᱟ, ᱯᱳᱥᱛᱚ ᱡᱟᱦᱟᱸ ᱞᱮᱠᱟ ᱵᱚᱱ ᱨᱤᱫᱟ ᱚᱱᱠᱟ᱾ ᱟᱫᱚ ᱱᱚᱣᱟ ᱫᱚ ᱯᱳᱥᱛᱚ ᱠᱚᱫᱚ ᱵᱟᱝ ᱠᱟᱱᱟ, ᱠᱟᱡᱩ ᱠᱟᱱᱟ, ᱠᱟᱡᱩᱧ ᱨᱤᱫ ᱮᱫᱟ᱾ ᱟᱨ ᱫᱟᱜ ᱠᱟᱹᱴᱤᱡ ᱞᱟᱜᱟᱣ ᱠᱟᱛᱮ ᱜᱤᱧ ᱨᱤᱫ ᱮᱜᱼᱟ, ᱨᱚᱦᱚᱲ ᱨᱮᱫᱚ ᱵᱟᱹᱧ ᱨᱤᱫ ᱮᱜᱼᱟ᱾ ᱱᱚᱣᱟ ᱦᱚᱸ ᱨᱤᱫ ᱦᱩᱭᱱᱟ ᱱᱚᱜᱼᱚᱭ᱾ ᱟᱨ ᱫᱷᱤᱨᱤ, ᱚᱱᱟ ᱞᱟᱴᱷᱟ ᱠᱟᱱᱟ ᱜᱩᱲᱜᱩ ᱫᱷᱤᱨᱤ ᱨᱮ, ᱚᱱᱟ ᱫᱚ ᱚᱱᱟ ᱵᱟᱹᱴᱤ ᱫᱟᱜ ᱨᱤᱧ ᱟᱹᱨᱩᱵ ᱮᱫᱟ᱾ ᱱᱚᱣᱟ ᱫᱟᱜ ᱜᱮ ᱱᱟᱦᱟᱜ ᱤᱧ ᱞᱟᱜᱟᱣᱟ ᱩᱛᱩ ᱨᱮ, ᱵᱟᱹᱧ ᱫᱩᱞ ᱜᱤᱰᱤ ᱠᱟᱜᱼᱟ ᱱᱚᱣᱟ ᱫᱚ᱾ ᱟᱨ ᱱᱤᱛᱚᱜ ᱜᱮᱥ ᱤᱧ ᱡᱩᱞ ᱠᱮᱜᱼᱟ, ᱠᱚᱲᱦᱟᱧ ᱰᱷᱤᱯᱟᱹᱣ ᱠᱟᱜᱼᱟ᱾ ᱟᱨ ᱱᱤᱛᱚᱜ ᱫᱚ ᱥᱩᱱᱩᱢᱤᱧ ᱫᱩᱞᱟ᱾ ᱠᱚᱲᱦᱟ ᱠᱟᱹᱴᱤᱡ ᱤᱧ ᱞᱚᱞᱚ ᱧᱚᱜ ᱦᱚᱪᱚᱣᱟᱜ ᱠᱟᱱᱟ, ᱱᱟᱥᱮᱱᱟᱜ ᱞᱚᱞᱚ ᱧᱚᱜ ᱞᱮᱱ ᱜᱮ᱾ ᱠᱚᱲᱦᱟ ᱠᱟᱹᱴᱤᱡ ᱞᱚᱞᱚ ᱞᱮᱱᱠᱷᱟᱱ ᱟᱫᱚ ᱥᱩᱱᱩᱢᱤᱧ ᱫᱩᱞᱟ᱾ ᱠᱚᱲᱦᱟ ᱞᱚᱞᱚᱭᱮᱱᱟ ᱡᱟᱹᱱᱤᱡ, ᱟᱫᱚ ᱱᱚᱜᱼᱚᱭ ᱥᱩᱱᱩᱢᱤᱧ ᱫᱩᱞᱮᱜᱼᱟ᱾ ᱫᱷᱩᱣᱟᱹ ᱜᱮ ᱨᱟᱠᱟᱵ ᱜᱚᱫ ᱮᱱᱟ, ᱞᱚᱞᱚ ᱟᱠᱟᱱᱟ ᱠᱚᱲᱦᱟ ᱫᱚ᱾ ᱟᱨ ᱥᱩᱱᱩᱢᱤᱧ ᱫᱩᱞ ᱠᱮᱜᱼᱟ᱾ ᱱᱚᱣᱟ ᱥᱩᱱᱩᱢ ᱦᱚᱸ ᱱᱟᱥᱮᱱᱟᱜ ᱤᱧ ᱞᱚᱞᱚ ᱧᱚᱜ ᱦᱚᱪᱚᱣᱟᱜᱼᱟ, ᱫᱚᱢᱮ ᱫᱚ ᱵᱟᱝ ᱨᱮᱦᱚᱸ᱾ ᱟᱨ ᱱᱚᱜᱼᱚᱭ ᱵᱚᱱ ᱧᱮᱞ ᱧᱟᱢᱮᱜᱼᱟ, ᱱᱚᱜᱼᱚᱭ ᱢᱟᱠᱷᱟᱣ ᱠᱟᱛᱮᱧ ᱫᱚᱦᱚ ᱞᱮᱫ ᱫᱚ, ᱟᱨ ᱵᱩᱞᱩᱝ ᱟᱨ ᱥᱟᱥᱟᱝ ᱟᱨ ᱢᱟᱹᱨᱤᱪ ᱜᱩᱸᱰᱟᱹ ᱠᱟᱹᱴᱤᱡ ᱞᱟᱜᱟᱣ ᱠᱟᱛᱮ ᱯᱚᱱᱤᱨ, ᱚᱱᱟᱜᱮ ᱱᱤᱛᱚᱜ ᱫᱚ ᱠᱟᱹᱴᱤᱡ ᱱᱚᱣᱟ ᱥᱩᱱᱩᱢ ᱨᱮ ᱱᱟᱥᱮ ᱫᱷᱟᱨᱟᱧ ᱵᱷᱟᱡᱟ ᱧᱚᱜᱟ᱾ ᱫᱚᱢᱮ ᱫᱚ ᱵᱟᱹᱧ ᱵᱷᱟᱡᱟᱭᱟ, ᱚᱱᱠᱟ ᱡᱟᱦᱟᱱᱟᱜ ᱮᱴᱟᱜ ᱵᱷᱟᱡᱟ ᱞᱮᱠᱟ ᱫᱚ ᱵᱟᱝᱟ, ᱱᱟᱥᱮᱱᱟᱜ ᱢᱟᱱᱮ ᱵᱮᱨᱮᱞ ᱥᱚ ᱛᱮᱫ ᱠᱟᱹᱴᱤᱡ ᱪᱟᱵᱟᱜ ᱢᱟ, ᱤᱱᱠᱟᱹᱧ ᱵᱷᱟᱡᱟᱭᱟ᱾ ᱟᱨ ᱤᱱᱠᱟᱹᱜᱮ ᱤᱧᱤᱡ ᱜᱤᱫᱽᱨᱟᱹ ᱦᱚᱸᱭ ᱠᱩᱥᱤᱭᱟᱜᱼᱟ, ᱟᱨ ᱵᱮᱨᱮᱞ ᱩᱛᱟᱹᱨ ᱩᱛᱩ ᱦᱚᱸ ᱵᱟᱭ ᱠᱩᱥᱤᱭᱟᱜᱼᱟ, ᱠᱟᱹᱴᱤᱡ ᱱᱟᱥᱮ ᱫᱷᱟᱨᱟ ᱵᱷᱟᱡᱟ ᱞᱮᱠᱷᱟᱱ ᱫᱚ ᱚᱱᱟᱜᱮ ᱠᱩᱥᱤᱭᱟᱜᱼᱟᱭ᱾ ᱟᱨ ᱱᱚᱣᱟ ᱚᱣᱟᱨ ᱦᱩᱭ ᱠᱮᱜᱼᱟᱹᱧ᱾ ᱟᱨ ᱚᱱᱟ ᱥᱟᱨᱮᱡ ᱥᱩᱱᱩᱢ ᱨᱮᱜᱮ ᱚᱱᱟ ᱮᱞᱟᱪᱤᱧ ᱠᱷᱟᱸᱡᱚ ᱠᱮᱜᱼᱟ, ᱯᱮᱭᱟ ᱯᱩᱱᱭᱟ, ᱟᱨ ᱚᱱᱮ ᱫᱟᱞᱪᱤᱱᱤ, ᱚᱱᱟ ᱫᱚ ᱜᱚᱴᱟ ᱦᱟᱜ᱾ ᱟᱨ ᱱᱤᱛᱚᱜ ᱫᱚ ᱚᱱᱮ ᱯᱮᱸᱭᱟᱡᱽ, ᱢᱟᱹᱨᱤᱪ ᱤᱧ ᱜᱟᱹᱰᱤᱡ ᱟᱠᱟᱜᱼᱟ, ᱟᱨ ᱚᱱᱟ ᱛᱮᱡᱽ ᱯᱟᱛᱟ, ᱚᱱᱟ ᱟᱫᱟ, ᱚᱱᱟ ᱫᱚ ᱨᱟᱹᱥᱩᱱ, ᱟᱨ ᱱᱚᱣᱟ ᱫᱚ ᱡᱤᱨᱟᱹ ᱟᱨ ᱫᱷᱩᱱᱤᱭᱟᱹ᱾ ᱵᱮᱥᱤ ᱢᱚᱥᱞᱟ ᱫᱚ ᱵᱟᱹᱧ ᱞᱟᱜᱟᱣᱮᱜᱼᱟ, ᱚᱞᱯᱚ ᱢᱚᱥᱞᱟ ᱛᱮᱜᱮᱧ ᱤᱥᱤᱱᱮᱜᱼᱟ᱾ ᱱᱤᱛᱚᱜ ᱛᱮᱡᱽ ᱯᱟᱛᱟᱧ ᱠᱷᱟᱸᱡᱚ ᱠᱮᱜᱼᱟ ᱥᱩᱱᱩᱢ ᱨᱮ, ᱟᱨ ᱯᱮᱸᱭᱟᱡᱽ ᱚᱱᱮᱧ ᱠᱚᱴᱮᱡ ᱯᱚᱥᱟᱜ ᱞᱮᱫ ᱫᱚ, ᱚᱱᱟ ᱯᱮᱸᱭᱟᱡᱽ ᱜᱤᱧ ᱠᱷᱟᱸᱡᱚ ᱠᱮᱜᱼᱟ ᱥᱩᱱᱩᱢ ᱨᱮ᱾ ᱟᱨ ᱚᱱᱟ ᱠᱟᱹᱴᱤᱡ ᱱᱟᱥᱮ ᱱᱟᱥᱮᱧ ᱵᱷᱟᱡᱟ ᱵᱷᱟᱡᱟ ᱧᱚᱜᱟ, ᱱᱟᱥᱮ ᱫᱷᱟᱨᱟ, ᱫᱚᱢᱮ ᱫᱚ ᱵᱟᱹᱧ ᱵᱷᱟᱡᱟᱭ ᱨᱮᱦᱚᱸ, ᱱᱟᱥᱮ ᱫᱷᱟᱨᱟᱧ ᱵᱷᱟᱡᱟ ᱧᱚᱜᱟ, ᱤᱱᱠᱟᱹ ᱵᱮᱨᱮᱞ ᱥᱚ ᱛᱮᱫ ᱪᱟᱵᱟᱜ ᱢᱟ᱾ ᱟᱨ ᱠᱟᱹᱴᱤᱡ ᱚᱱᱟ ᱨᱚᱝ ᱛᱮᱫ ᱦᱚᱸ ᱵᱚᱫᱚᱞᱚᱜᱼᱟ, ᱯᱮᱸᱭᱟᱡᱽ ᱨᱮᱱᱟᱜ ᱠᱟᱹᱴᱤᱡ ᱱᱟᱥᱮ ᱫᱷᱟᱨᱟ ᱟᱨᱟᱜ ᱧᱚᱜᱚᱜᱼᱟ᱾ ᱟᱫᱚ ᱚᱱᱟ ᱦᱩᱭᱱᱟ᱾ ᱟᱨ ᱱᱚᱜᱼᱚᱭ ᱢᱚᱴᱚᱨ, ᱱᱚᱣᱟ ᱫᱚ ᱱᱮᱥᱟᱜ ᱢᱚᱴᱚᱨ ᱫᱚ ᱵᱟᱝ ᱠᱟᱱᱟ, ᱫᱤᱱ ᱠᱟᱞᱚᱢᱟᱜ᱾ ᱱᱚᱣᱟ ᱫᱚ ᱯᱷᱨᱤᱡᱽ ᱨᱤᱧ ᱫᱚᱦᱚ ᱞᱟᱜᱼᱟ ᱥᱴᱳᱨ ᱠᱟᱛᱮ᱾ ᱱᱚᱜᱼᱚᱭ ᱧᱮᱞᱮᱜᱼᱟ ᱵᱚᱱ, ᱤᱱᱠᱟᱹ ᱜᱮ ᱦᱮᱱᱟᱜᱼᱟ᱾ ᱱᱚᱝᱠᱟ ᱠᱟᱛᱮ ᱟᱯᱮ ᱦᱚᱸ ᱫᱚᱦᱚᱭ ᱯᱮ, ᱟᱨ ᱵᱟᱨ ᱯᱮ ᱥᱮᱨᱢᱟ ᱡᱚᱢ ᱦᱚᱸ ᱜᱟᱱᱚᱜᱼᱟ᱾ ᱱᱚᱜᱼᱚᱭ ᱤᱧᱟᱹᱜ ᱫᱚ 1.5 ᱵᱚᱪᱷᱚᱨ ᱦᱩᱭᱱᱟ ᱚᱱᱟ ᱢᱚᱴᱚᱨ᱾ ᱟᱨ ᱱᱤᱛᱚᱜ ᱫᱚ ᱢᱟᱹᱨᱤᱪ ᱤᱧ ᱠᱷᱟᱸᱡᱚᱭᱮᱫᱟ᱾ ᱢᱟᱹᱨᱤᱪ ᱦᱚᱸ ᱠᱟᱹᱴᱤᱡ ᱱᱟᱥᱮ ᱱᱟᱥᱮᱧ ᱵᱷᱟᱡᱟ ᱵᱷᱟᱡᱟ ᱧᱚᱜᱟ᱾ ᱟᱫᱚ ᱨᱟᱹᱥᱩᱱ ᱟᱨ ᱟᱫᱟ ᱡᱟᱦᱟᱸᱧ ᱨᱤᱫ ᱞᱮᱫ ᱫᱚ, ᱚᱱᱟᱧ ᱠᱷᱟᱸᱡᱚ ᱩᱛᱟᱹᱨ ᱠᱮᱜᱼᱟ ᱟᱨ ᱥᱟᱥᱟᱝ ᱦᱚᱸᱧ ᱞᱟᱜᱟᱣ ᱩᱛᱟᱹᱨᱟ᱾ ᱤᱧ ᱫᱚ ᱟᱫᱟ ᱨᱟᱹᱥᱩᱱ ᱥᱩᱱᱩᱢ ᱨᱤᱧ ᱠᱷᱟᱸᱡᱚ ᱞᱮᱠᱷᱟᱱ ᱫᱚ ᱟᱫᱚ ᱥᱟᱥᱟᱝ ᱦᱚᱸᱧ ᱠᱷᱟᱸᱡᱚ ᱩᱛᱟᱹᱨᱟ᱾ ᱱᱤᱛᱚᱜ ᱫᱚ ᱡᱤᱨᱟᱹ ᱫᱷᱩᱱᱤᱭᱟᱹ ᱦᱚᱸᱧ, ᱚᱱᱟ ᱠᱟᱹᱴᱤᱡ ᱤᱧ ᱜᱷᱟᱱᱴᱟ ᱧᱚᱜ ᱠᱮᱜᱼᱟ, ᱵᱟᱨ ᱯᱮ ᱫᱷᱟᱣ ᱜᱷᱟᱱᱴᱟ ᱯᱚᱨᱮ ᱟᱫᱚ ᱱᱚᱜᱼᱚᱭ ᱡᱤᱨᱟᱹ ᱫᱷᱩᱱᱤᱭᱟᱹ ᱦᱚᱸᱧ ᱞᱟᱜᱟᱣ ᱩᱛᱟᱹᱨᱟᱜ ᱠᱟᱱᱟ᱾ ᱟᱨ ᱱᱚᱣᱟ ᱦᱚᱸ ᱠᱟᱹᱴᱤᱡ ᱥᱩᱱᱩᱢ ᱨᱤᱧ ᱜᱷᱟᱱᱴᱟ ᱜᱷᱟᱱᱴᱟ ᱧᱚᱜᱟ᱾ ᱟᱨ ᱱᱚᱣᱟ ᱫᱚ ᱴᱚᱢᱟᱴᱳ ᱜᱨᱟᱭᱱᱰᱟᱨ ᱨᱤᱧ ᱜᱩᱸᱰᱟᱹ ᱟᱠᱟᱫᱼᱟ ᱵᱟᱨᱭᱟ᱾ ᱟᱫᱚ ᱜᱚᱴᱟ ᱛᱮᱫᱚ ᱵᱟᱹᱧ ᱞᱟᱜᱟᱣ ᱞᱮᱜᱼᱟ, ᱨᱤᱫ ᱠᱟᱛᱮ ᱫᱚ ᱢᱟᱱᱮ ᱵᱟᱝᱟ, ᱟᱨ ᱜᱮᱫ ᱠᱟᱛᱮ ᱦᱚᱸ ᱵᱟᱝᱟ᱾ ᱟᱫᱚ ᱜᱨᱟᱭᱱᱰᱟᱨ ᱨᱤᱧ ᱜᱩᱸᱰᱟᱹ ᱧᱚᱜ ᱠᱮᱜᱼᱟ᱾ ᱱᱤᱛᱚᱜ ᱫᱚ ᱵᱩᱞᱩᱝ ᱤᱧ ᱞᱟᱜᱟᱣ ᱩᱛᱟᱹᱨᱟᱜ ᱠᱟᱱᱟ᱾ ᱟᱨ ᱵᱩᱞᱩᱝ ᱦᱚᱸ ᱟᱫᱟᱜ ᱞᱮᱠᱟ, ᱡᱟᱦᱟᱸ ᱵᱩᱞᱩᱝ ᱫᱚ ᱱᱟᱦᱟᱜ ᱡᱟᱦᱟᱸᱭ ᱡᱟᱦᱟᱸ ᱞᱮᱠᱟ ᱟᱫᱟ ᱵᱚ ᱡᱚᱢᱟ ᱤᱱᱠᱟᱹ ᱜᱮᱵᱚ ᱞᱟᱜᱟᱣᱟ᱾ ᱟᱞᱮ ᱡᱟᱦᱟᱸ ᱞᱮᱠᱟ ᱟᱫᱟ ᱞᱮ ᱡᱚᱢᱟ ᱤᱱᱠᱟᱹ᱾ ᱟᱨ ᱚᱱᱟ ᱴᱚᱢᱟᱴᱳ ᱞᱟᱴᱷᱟ ᱞᱮᱱ ᱫᱚ ᱵᱟᱹᱴᱤ ᱨᱮ, ᱚᱱᱟ ᱫᱟᱜ ᱤᱧ ᱞᱟᱜᱟᱣᱟᱫ ᱛᱮ ᱚᱱᱟ ᱫᱟᱜ ᱦᱚᱸ ᱱᱚᱣᱟ ᱨᱤᱧ ᱞᱟᱜᱟᱣ ᱩᱛᱟᱹᱨ ᱠᱮᱜᱼᱟ᱾ ᱚᱱᱟ ᱦᱚᱸ ᱱᱚᱣᱟ ᱥᱟᱞᱟᱜ ᱜᱤᱧ ᱠᱚᱥᱟᱣ ᱢᱮᱥᱟᱭᱟ᱾ ᱟᱨ ᱱᱚᱣᱟ ᱠᱟᱹᱴᱤᱡ ᱥᱩᱱᱩᱢ ᱨᱤᱧ ᱜᱷᱟᱱᱴᱟ ᱜᱷᱟᱱᱴᱟ ᱧᱚᱜᱟ᱾ ᱠᱟᱹᱴᱤᱡ ᱚᱱᱟ ᱴᱚᱢᱟᱴᱳ ᱨᱮᱱᱟᱜ ᱢᱚᱥᱞᱟ ᱠᱚᱨᱮᱱᱟᱜ ᱡᱚᱛᱚ ᱜᱷᱟᱱᱴᱟ ᱢᱤᱞᱟᱹᱣᱟᱹᱧ᱾ ᱟᱨ ᱴᱚᱢᱟᱴᱳ ᱨᱮᱱᱟᱜ ᱚᱱᱟ ᱵᱮᱨᱮᱞ ᱥᱚ ᱛᱮᱫ ᱦᱚᱸ ᱠᱟᱹᱴᱤᱡ ᱚᱱᱟ ᱵᱷᱟᱡᱟ ᱵᱷᱟᱡᱟ ᱧᱚᱜᱚᱜᱼᱟ, ᱤᱥᱤᱱ ᱧᱚᱜᱚᱜᱼᱟ ᱟᱨᱠᱤ᱾ ᱵᱷᱟᱡᱟ ᱵᱚᱞᱛᱮ ᱫᱚ ᱪᱮᱫ, ᱤᱥᱤᱱ ᱧᱚᱜᱚᱜᱼᱟ᱾ ᱟᱨ ᱚᱱᱟ ᱦᱚᱸ ᱤᱥᱤᱱ ᱧᱚᱜ ᱞᱮᱱᱠᱷᱟᱱ ᱟᱨ ᱜᱷᱟᱱᱴᱟ ᱜᱷᱟᱱᱴᱟ ᱠᱟᱛᱮ ᱚᱱᱟ ᱫᱚ ᱢᱚᱴᱚᱨ, ᱚᱱᱟ ᱡᱟᱦᱟᱸᱧ ᱞᱟᱹᱭ ᱠᱮᱫᱟ ᱫᱤᱱ ᱠᱟᱞᱚᱢᱟᱜ ᱠᱟᱱᱟ, ᱱᱚᱣᱟ ᱢᱚᱴᱚᱨ ᱫᱚ ᱱᱮᱥ ᱪᱟᱞᱟᱣᱮᱱ ᱫᱤᱱ ᱫᱚ ᱵᱟᱝᱟ᱾ ᱚᱱᱟ ᱫᱚ ᱯᱷᱨᱤᱡᱽ ᱨᱮ ᱥᱴᱳᱨ ᱠᱟᱛᱮᱧ ᱫᱚᱦᱚ ᱞᱮᱜᱼᱟ᱾ ᱟᱫᱚ ᱥᱚᱵᱩᱡ ᱜᱮ ᱦᱮᱱᱟᱜᱼᱟ, ᱛᱤᱱᱟᱹᱜ ᱱᱟᱯᱟᱭ ᱧᱮᱞᱚᱜ ᱠᱟᱱᱟ᱾ ᱡᱚᱠᱷᱚᱱ ᱢᱚᱱ ᱛᱚᱠᱷᱚᱱ ᱚᱰᱚᱠ ᱠᱟᱛᱮ ᱱᱚᱣᱟ ᱫᱚᱢ ᱤᱥᱤᱱ ᱫᱟᱲᱮᱭᱟᱜᱼᱟ᱾ ᱟᱨ ᱵᱟᱠᱷᱟᱱ ᱫᱚ ᱵᱟᱭ ᱧᱟᱢᱚᱜᱼᱟ ᱵᱟᱡᱟᱨ ᱨᱮᱫᱚ ᱱᱤᱛᱚᱜ ᱫᱚ ᱢᱚᱴᱚᱨ ᱫᱚ ᱦᱟᱸᱜ᱾ ᱟᱨ ᱱᱚᱣᱟ ᱠᱟᱡᱩᱧ ᱨᱤᱫ ᱞᱮᱫ ᱫᱚ, ᱚᱱᱮ ᱡᱟᱦᱟᱸ ᱠᱟᱡᱩᱧ ᱨᱤᱫ ᱠᱮᱫ ᱫᱚ, ᱚᱱᱟ ᱦᱚᱸᱧ ᱞᱟᱜᱟᱣ ᱩᱛᱟᱹᱨ ᱟᱫᱟ ᱱᱤᱛᱚᱜ ᱫᱚ᱾ ᱚᱱᱟ ᱞᱟᱜᱟᱣ ᱠᱟᱛᱮ ᱚᱱᱟ ᱦᱚᱸ ᱱᱚᱣᱟ ᱥᱩᱱᱩᱢ ᱥᱟᱞᱟᱜ ᱱᱟᱥᱮᱱᱟᱜ ᱤᱧ ᱜᱷᱟᱱᱴᱟ ᱧᱚᱜᱟ᱾ ᱟᱨ ᱠᱟᱡᱩ ᱫᱚᱧ ᱵᱷᱟᱡᱟ ᱟᱠᱟᱫᱼᱟ, ᱡᱮᱦᱮᱛᱩ ᱵᱷᱟᱡᱟ ᱧᱚᱜ ᱟᱠᱟᱫ ᱟᱹᱧ ᱨᱚᱦᱚᱲ ᱠᱚᱲᱦᱟ ᱨᱮ, ᱟᱫᱚ ᱚᱱᱟᱛᱮ ᱵᱮᱥᱤ ᱜᱷᱟᱹᱲᱤᱡ ᱫᱚ ᱵᱟᱝ ᱜᱷᱟᱱᱴᱟ ᱫᱚᱨᱠᱟᱨᱚᱜᱼᱟ᱾ ᱟᱨ ᱠᱟᱡᱩ ᱫᱚ ᱟᱹᱰᱤ ᱞᱚᱜᱚᱱ ᱞᱟᱴᱷᱟᱜᱼᱟ ᱵᱟᱢ ᱜᱷᱟᱱᱴᱟ ᱞᱮᱠᱷᱟᱱ ᱫᱚ, ᱟᱸᱡᱮᱫ ᱩᱛᱟᱹᱨ ᱞᱮᱱᱠᱷᱟᱱ ᱫᱚ ᱱᱟᱦᱟᱜ ᱟᱫᱚ ᱞᱟᱴᱷᱟᱜᱼᱟ᱾ ᱚᱱᱟ ᱫᱚ ᱥᱚᱢᱟᱱ ᱜᱮ ᱟᱫᱚ ᱜᱷᱟᱱᱴᱟ ᱦᱟᱜ ᱦᱩᱭᱩᱜᱼᱟ᱾ ᱚᱱᱟ ᱜᱷᱟᱱᱴᱟ ᱛᱮᱜᱮ ᱱᱚᱣᱟ ᱦᱚᱸ ᱚᱱᱟ ᱢᱤᱫ ᱫᱷᱟᱣ ᱡᱚᱛᱚ ᱢᱮᱥᱟᱜᱼᱟ᱾ ᱟᱨ ᱜᱷᱟᱱᱴᱟ ᱢᱮᱥᱟᱭᱟᱹᱧ ᱟᱨ ᱵᱷᱟᱡᱟ ᱦᱚᱸ ᱥᱩᱱᱩᱢ ᱨᱮ ᱠᱟᱹᱴᱤᱡ ᱵᱷᱟᱡᱟ ᱵᱷᱟᱡᱟ ᱧᱚᱜᱚᱜᱼᱟ᱾ ᱟᱨ ᱫᱟᱜ ᱤᱧ ᱞᱟᱜᱟᱣ ᱮᱫᱟ, ᱚᱱᱟ ᱫᱟᱜ ᱦᱚᱸ ᱟᱨ ᱵᱮᱥᱤ ᱜᱷᱟᱹᱲᱤᱡ ᱫᱚ ᱵᱟᱹᱧ ᱜᱷᱟᱱᱴᱟ ᱞᱮᱜᱼᱟ᱾ ᱟᱨ ᱫᱟᱜ ᱤᱧ ᱞᱟᱜᱟᱣ ᱩᱛᱟᱹᱨ ᱟᱫᱟ᱾ ᱟᱨ ᱫᱟᱜ ᱠᱟᱹᱴᱤᱡ ᱱᱚᱣᱟ ᱦᱮᱰᱮᱡ ᱢᱮᱥᱟᱜᱼᱟ ᱟᱨ ᱠᱟᱹᱴᱤᱡ ᱫᱟᱜ ᱤᱧ ᱞᱟᱜᱟᱣᱟᱜ ᱠᱟᱱᱟ, ᱚᱱᱟ ᱠᱚᱢᱚᱜᱼᱟ᱾ ᱟᱫᱚ ᱚᱱᱟᱛᱮ ᱟᱨ ᱠᱟᱹᱴᱤᱡ ᱫᱟᱜ ᱤᱧ ᱞᱟᱜᱟᱣ ᱮᱫᱟ, ᱦᱮᱰᱮᱡ ᱧᱚᱜ ᱦᱩᱭᱩᱜᱼᱟ᱾ ᱟᱨ ᱱᱤᱛᱚᱜ ᱫᱚ ᱚᱱᱟ ᱦᱮᱰᱮᱡ ᱨᱟᱠᱟᱵ ᱮᱱᱟ, ᱱᱚᱜᱼᱚᱭ ᱵᱚ ᱧᱮᱞᱮᱜᱼᱟ᱾ ᱱᱤᱛᱚᱜ ᱫᱚ ᱟᱨ ᱟᱫᱚ ᱯᱚᱱᱤᱨ ᱦᱚᱸᱧ ᱠᱷᱟᱸᱡᱚ ᱩᱛᱟᱹᱨᱮᱜᱼᱟ᱾ ᱟᱫᱚ ᱯᱚᱱᱤᱨ ᱦᱚᱸ ᱢᱤᱫ ᱜᱷᱟᱹᱲᱤᱡ ᱦᱮᱰᱮᱡ ᱨᱟᱠᱟᱵ ᱞᱮᱱᱠᱷᱟᱱ ᱜᱮ ᱟᱫᱚᱧ ᱟᱬᱜᱚᱭᱟ᱾ ᱟᱨ ᱡᱟᱦᱟᱸᱭ ᱠᱚ ᱱᱚᱝᱠᱟ ᱵᱟᱯᱮ ᱵᱮᱱᱟᱣ ᱟᱠᱟᱫᱼᱟ, ᱵᱮᱱᱟᱣ ᱛᱟᱵᱚᱱ ᱯᱮ, ᱵᱮᱱᱟᱣ ᱠᱟᱛᱮ ᱡᱚᱢ ᱯᱮ, ᱟᱹᱰᱤ ᱵᱮᱥ ᱵᱩᱡᱷᱟᱹᱜᱼᱟ᱾ ᱤᱧᱤᱡ ᱜᱤᱫᱽᱨᱟᱹ ᱫᱚ ᱫᱚᱢᱮ ᱠᱩᱥᱤᱭᱟᱜᱼᱟᱭ ᱱᱚᱝᱠᱟ᱾ ᱟᱨ ᱜᱚᱨᱚᱢ ᱢᱚᱥᱞᱟᱧ ᱞᱟᱜᱟᱣ ᱩᱛᱟᱹᱨ ᱟᱫᱟ᱾ ᱟᱨ ᱱᱚᱜᱼᱚᱭ ᱱᱚᱝᱠᱟ ᱱᱚᱜᱼᱚᱭ ᱩᱛᱩ ᱧᱮᱞᱚᱜ ᱠᱟᱱᱟ, ᱧᱮᱞᱛᱮ ᱟᱹᱰᱤ ᱥᱤᱵᱤᱞ ᱜᱮ ᱧᱮᱞᱚᱜ ᱠᱟᱱᱟ᱾ ᱟᱨ ᱡᱟᱣ ᱦᱚᱸᱧ ᱵᱮᱱᱟᱣ ᱵᱟᱲᱟ ᱟᱠᱟᱫ ᱜᱮᱭᱟ ᱤᱧ ᱫᱚ ᱱᱚᱝᱠᱟ, ᱟᱞᱮ ᱫᱚᱞᱮ ᱵᱮᱱᱟᱣ ᱜᱮᱭᱟ ᱟᱨ ᱞᱮ ᱡᱚᱢ ᱜᱮᱭᱟ᱾ ᱴᱷᱤᱠ ᱜᱮᱭᱟ ᱛᱚᱵᱮ, ᱛᱮᱦᱮᱧᱟᱜ ᱵᱷᱤᱰᱤᱭᱳ ᱫᱚ ᱱᱤᱱᱟᱹᱜ ᱡᱷᱟᱹᱞ ᱜᱮ᱾ ᱵᱮᱱᱟᱣ ᱛᱟᱵᱚᱱ ᱯᱮ, ᱵᱮᱱᱟᱣ ᱠᱟᱛᱮ ᱡᱚᱢ ᱛᱟᱵᱚᱱ ᱯᱮ, ᱟᱹᱰᱤ ᱵᱮᱥ ᱵᱩᱡᱷᱟᱹᱜᱼᱟ᱾ ᱫᱤᱠᱩᱣᱟᱜ ᱩᱛᱩ ᱠᱷᱚᱱ ᱠᱚᱢ ᱫᱚ ᱵᱟᱝ ᱠᱟᱱᱟ ᱱᱚᱣᱟ ᱦᱚᱸ᱾ ᱫᱤᱠᱩ ᱫᱚ ᱦᱳᱴᱮᱞ ᱨᱮᱱᱟᱜ ᱩᱛᱩ ᱥᱮ ᱫᱤᱠᱩᱣᱟᱜ ᱚᱲᱟᱜ ᱨᱮᱱᱟᱜ ᱩᱛᱩ ᱠᱷᱚᱱ ᱫᱚ ᱠᱚᱢ ᱫᱚ ᱵᱟᱝ ᱠᱟᱱᱟ ᱱᱚᱣᱟ ᱦᱚᱸ᱾ ᱟᱯᱮ ᱱᱚᱝᱠᱟ ᱵᱮᱱᱟᱣ ᱜᱮᱞᱟᱭ ᱛᱟᱵᱚᱱ ᱯᱮ, ᱵᱮᱱᱟᱣ ᱠᱟᱛᱮ ᱡᱚᱢ ᱛᱟᱵᱚᱱ ᱯᱮ, ᱟᱨ ᱜᱤᱫᱽᱨᱟᱹ ᱠᱚ ᱡᱚᱢ ᱦᱚᱪᱚ ᱠᱚᱯᱮ, ᱚᱲᱟᱜ ᱦᱚᱲ ᱠᱚ ᱡᱚᱢ ᱦᱚᱪᱚ ᱠᱚᱯᱮ, ᱟᱹᱰᱤ ᱡᱳᱨ ᱠᱚ ᱠᱩᱥᱤᱭᱟᱜᱼᱟ᱾ ᱟᱨ ᱯᱚᱱᱤᱨ ᱩᱛᱩ ᱫᱚ ᱡᱚᱛᱚ ᱜᱮᱵᱚ ᱠᱩᱥᱤᱭᱟᱜᱼᱟ᱾ ᱴᱷᱤᱠ ᱜᱮᱭᱟ ᱛᱚᱵᱮ, ᱛᱮᱦᱮᱧᱟᱜ ᱵᱷᱤᱰᱤᱭᱳ ᱫᱚ ᱱᱤᱱᱟᱹᱜ ᱡᱷᱟᱹᱞ ᱜᱮᱭᱟ, ᱱᱚᱰᱮ ᱜᱮᱵᱚ ᱢᱩᱪᱟᱹᱫᱮᱜᱼᱟ᱾ ᱢᱟ᱾